ᱦᱟᱢᱮᱥᱟ ᱵᱷᱤᱰᱤᱭᱳ ᱯᱮ ᱧᱮᱞ ᱟᱠᱟᱫ ᱯᱷᱳᱱ ᱛᱮᱜᱮ, ᱞᱮᱠᱤᱱ ᱱᱤᱭᱟᱹ ᱫᱷᱟᱣ ᱫᱚ ᱰᱨᱳᱱ ᱥᱚᱴ ᱧᱮᱞ ᱛᱟᱵᱚᱱ ᱯᱮ᱾ ᱛᱚ ᱞᱟᱜᱽᱵᱷᱟᱜᱽ ᱤᱧ ᱨᱮᱰᱤ ᱧᱚᱜ ᱟᱠᱟᱱᱟ, ᱠᱷᱟᱹᱞᱤ ᱱᱟᱹᱠᱤᱡ ᱵᱟᱲᱟ᱾ ᱣᱮᱥᱮ ᱡᱩᱫᱤ ᱦᱮᱞᱢᱮᱴ ᱤᱧ ᱞᱟᱜᱟᱣ ᱠᱷᱟᱱ ᱢᱟ ᱱᱟᱹᱠᱤᱡ ᱦᱚᱸ ᱢᱟᱭᱱᱮ ᱵᱟᱭ ᱫᱚᱦᱚᱭᱟ, ᱪᱤᱠᱟᱹᱛᱮ ᱡᱚᱛᱚ ᱠᱷᱟᱨᱟᱯ ᱪᱟᱵᱟᱜᱼᱟ ᱦᱟᱸᱜ᱾ ᱦᱮᱸ, ᱫᱤᱱ ᱵᱮᱲᱟ ᱨᱮᱫᱚ ᱯᱩᱨᱟᱹ ᱥᱮ ᱴᱷᱤᱠ ᱤᱧ ᱵᱩᱡᱷᱟᱹᱣ ᱮᱫᱟ᱾ ᱡᱟᱦᱟᱸ ᱠᱚ ᱯᱤᱪᱷᱞᱟᱹ ᱵᱞᱚᱜ ᱯᱮ ᱧᱮᱞ ᱟᱠᱟᱫᱼᱟ ᱠᱤ ᱞᱟᱜᱽᱵᱷᱟᱜᱽ ᱤᱧ ᱦᱟᱞᱠᱟ ᱦᱟᱞᱠᱟ ᱨᱩᱣᱟᱹ ᱜᱤᱧ ᱵᱩᱡᱷᱟᱹᱣ ᱮᱫᱟ, ᱛᱚ ᱚᱱᱟ ᱠᱷᱟᱹᱛᱤᱨ ᱛᱮ ᱛᱮᱦᱮᱧ ᱰᱟᱠᱛᱟᱨ ᱚᱲᱟᱜ ᱤᱧ ᱪᱟᱞᱟᱜ ᱠᱟᱱᱟ᱾ ᱛᱚ ᱫᱤᱱ ᱵᱮᱲᱟ ᱨᱮᱫᱚ ᱴᱷᱤᱠ ᱜᱤᱭᱟᱹᱧ, ᱠᱷᱟᱹᱞᱤ ᱧᱤᱫᱟᱹ ᱠᱷᱟᱱ ᱛᱮᱜᱮ ᱯᱨᱚᱵᱞᱮᱢ ᱦᱩᱭᱩᱜ ᱠᱟᱱᱟ᱾ ᱛᱚ ᱚᱱᱟ ᱠᱷᱟᱹᱛᱤᱨ ᱜᱮ ᱡᱩᱫᱤ ᱤᱧᱡᱮᱠᱥᱚᱱ ᱠᱚ ᱮᱢᱟᱹᱧ ᱠᱷᱟᱱ ᱫᱚ ᱱᱟᱯᱟᱭ ᱠᱟᱛᱷᱟ᱾ ᱚᱱᱠᱟ ᱢᱤᱫᱴᱟᱝ ᱜᱟᱛᱮ ᱠᱚᱲᱟᱭ ᱯᱷᱳᱱ ᱞᱮᱫ ᱛᱟᱦᱮᱱᱟ ᱚᱱᱛᱮᱱᱤᱡ ᱜᱮ, ᱞᱟᱹᱭᱮᱫ ᱛᱟᱦᱮᱱᱟ ᱠᱤ ᱤᱧᱡᱮᱠᱥᱚᱱ ᱫᱚ ᱵᱟᱠᱚ ᱮᱢᱟᱣ ᱠᱟᱱᱟ᱾ ᱛᱚ ᱤᱧ ᱤᱧᱡᱮᱠᱥᱚᱱ ᱦᱟᱛᱟᱣ ᱥᱟᱱᱟᱧ ᱠᱟᱱ ᱛᱟᱦᱮᱱᱟ, ᱛᱟᱠᱤ ᱞᱚᱜᱚᱱ ᱫᱷᱟᱨᱟᱧ ᱵᱮᱥᱚᱜ ᱢᱟ᱾ ᱛᱚ ᱧᱮᱞ ᱜᱮ ᱠᱤ ᱤᱧᱡᱮᱠᱥᱚᱱ ᱠᱚ ᱮᱢᱚᱜ ᱠᱷᱟᱱ ᱵᱷᱟᱹᱜᱤ ᱠᱟᱛᱷᱟ ᱠᱟᱱᱟ, ᱵᱟᱝᱠᱷᱟᱱ ᱫᱚ ᱨᱟᱱ ᱠᱚ ᱡᱚᱢ ᱠᱟᱛᱮ ᱜᱮ ᱠᱟᱹᱢᱤ ᱪᱟᱞᱟᱣ ᱦᱟᱛᱟᱲ ᱦᱩᱭᱩᱜᱼᱟ᱾ ᱤᱧᱟᱹᱜ ᱯᱷᱮᱭᱟᱨ ᱦᱮᱱᱰᱥᱟᱢ ᱢᱤᱫᱴᱟᱝ ᱠᱨᱤᱢ ᱛᱟᱦᱮᱸ ᱠᱟᱱ ᱛᱟᱦᱮᱱᱟ, ᱚᱠᱟ ᱨᱮ ᱡᱮ ᱫᱚᱦᱚ ᱠᱮᱜᱼᱟ᱾ ᱛᱮᱦᱮᱧ ᱫᱚ ᱯᱷᱮᱭᱟᱨ ᱞᱟᱵᱷᱞᱤ ᱚᱡᱚᱜ ᱦᱩᱭᱩᱜᱼᱟ᱾ ᱠᱳᱨᱳᱱᱟ ᱫᱚ ᱵᱟᱝ ᱠᱟᱱ ᱛᱤᱧᱟᱹ ᱯᱟᱞᱮ ᱪᱚ᱾ ᱧᱤᱫᱟᱹ ᱨᱮᱭᱟᱲ ᱫᱟᱜ ᱧᱩ ᱠᱷᱟᱹᱛᱤᱨ ᱛᱮ ᱯᱷᱤᱨ ᱦᱟᱞᱚᱛ ᱠᱷᱟᱨᱟᱯ ᱮᱱ ᱛᱤᱧᱟᱹ᱾ ᱧᱤᱫᱟᱹᱧ ᱵᱮᱨᱮᱫ ᱞᱮᱱ ᱛᱟᱦᱮᱱᱟ, ᱟᱞᱮ ᱵᱮᱥ ᱫᱟᱜ ᱵᱟᱝ ᱛᱟᱦᱮᱸ ᱠᱟᱱ ᱛᱟᱦᱮᱱᱟ, ᱱᱚᱝᱠᱟ ᱵᱤᱱᱟᱹ ᱨᱮᱭᱟᱲᱟ, ᱟᱨ ᱚᱱᱟᱜᱮ ᱮᱠᱞᱚᱛᱟ ᱛᱟᱦᱮᱸ ᱠᱟᱱᱟ, ᱵᱟᱫ ᱵᱟᱹᱠᱤ ᱡᱚᱛᱚ ᱯᱷᱨᱤᱡᱽ ᱨᱮ ᱛᱟᱦᱮᱸ ᱠᱟᱱ ᱛᱟᱦᱮᱱᱟ᱾ ᱥᱤᱢᱟ ᱦᱚᱸ ᱡᱟᱹᱯᱤᱫ ᱟᱠᱟᱫ ᱛᱟᱦᱮᱱᱟ, ᱟᱫᱚ ᱵᱟᱝ ᱰᱤᱥᱴᱟᱵᱽ ᱠᱷᱟᱹᱛᱤᱨ ᱛᱮ ᱚᱸᱰᱮ ᱩᱱᱟᱹᱜ ᱫᱚ ᱵᱟᱭ ᱨᱮᱭᱟᱲ ᱠᱟᱱ ᱛᱟᱦᱮᱱᱟ, ᱦᱟᱞᱠᱟ ᱦᱟᱞᱠᱟ, ᱯᱷᱤᱨ ᱵᱤᱱ ᱧᱩ ᱠᱮᱜᱼᱟ᱾ ᱚᱱᱟ ᱛᱮᱜᱮ ᱛᱮᱦᱮᱧ ᱥᱮᱛᱟᱜ ᱠᱷᱟᱱ ᱛᱮᱜᱮ ᱦᱟᱞᱠᱟ ᱦᱟᱞᱠᱟ ᱢᱟᱫᱟ ᱧᱟᱢ ᱠᱤᱫᱤᱧᱟ᱾ ᱛᱚ ᱫᱟᱜ ᱫᱚ ᱵᱚᱦᱩᱛ ᱤᱢᱯᱚᱨᱴᱮᱱᱴ ᱜᱮᱭᱟ ᱱᱤᱛᱚᱜ ᱥᱤᱛᱩᱝ ᱴᱟᱭᱤᱢ ᱨᱮᱫᱚ, ᱚᱱᱟ ᱠᱷᱟᱹᱛᱤᱨ ᱛᱮ ᱫᱟᱜ ᱫᱚ ᱠᱮᱨᱤ ᱛᱟᱨᱟᱭ ᱯᱮ ᱜᱮ᱾ ᱟᱨ ᱵᱟᱫ ᱵᱟᱹᱠᱤ ᱴᱷᱤᱠ ᱜᱮᱭᱟ, ᱪᱟᱞᱟᱜ ᱦᱩᱭᱩᱜᱼᱟ ᱰᱟᱠᱛᱟᱨ ᱚᱲᱟᱜ ᱥᱮᱫ᱾ ᱟᱨ ᱢᱤᱫᱴᱟᱝ ᱠᱟᱛᱷᱟ ᱠᱟᱱᱟ, ᱤᱧ ᱴᱷᱮᱱ 1 ᱴᱟᱠᱟ ᱯᱚᱭᱥᱟ ᱵᱟᱹᱱᱩᱜᱼᱟ, ᱱᱤᱛᱚᱜ ᱰᱟᱠᱛᱟᱨ ᱚᱲᱟᱜ ᱤᱧ ᱪᱟᱞᱟᱜ ᱠᱟᱱᱟ, ᱡᱚᱛᱚ ᱮᱴᱤᱮᱢ ᱵᱷᱚᱨᱥᱟ᱾ ᱮᱴᱤᱮᱢ ᱫᱚ ᱵᱟᱝ ᱜᱮ, ᱚᱸᱰᱮ ᱠᱚ ᱣᱤᱰᱨᱚ ᱜᱮᱭᱟ ᱢᱤᱫᱴᱟᱝ ᱠᱮᱯᱷᱮ ᱨᱮ᱾ ᱟᱨ ᱚᱲᱟᱜ ᱨᱮ ᱯᱚᱭᱥᱟ ᱵᱟᱹᱱᱩᱜᱼᱟ, ᱡᱟᱦᱟᱸ ᱛᱤᱱᱟᱹᱜ ᱯᱚᱭᱥᱟ ᱦᱤᱡᱩᱜᱼᱟ ᱤᱧ ᱴᱷᱮᱱ ᱜᱮ ᱦᱤᱡᱩᱜᱼᱟ, ᱪᱤᱠᱟᱹᱛᱮ ᱤᱧ ᱵᱟᱵᱟ ᱦᱚᱸ ᱤᱧ ᱴᱷᱮᱱ ᱜᱮ ᱵᱷᱮᱡᱟᱭᱟ᱾ ᱟᱨ ᱡᱚᱛᱚ ᱪᱟᱵᱟ ᱟᱠᱟᱱᱟ, ᱛᱚ ᱩᱰᱩᱠ ᱦᱚᱸᱠᱚ ᱢᱤᱛᱟᱹᱧ ᱛᱟᱦᱮᱱᱟ, ᱟᱨ ᱪᱚᱞᱚ ᱢᱚᱱᱮᱭᱟᱹᱧ ᱠᱤ ᱚᱸᱰᱮ ᱜᱮ ᱰᱟᱭᱨᱮᱠᱴ ᱩᱰᱩᱠ ᱦᱩᱭᱩᱜᱼᱟ᱾ ᱟᱨ ᱡᱩᱫᱤ ᱦᱟᱸᱜ ᱵᱟᱝ ᱩᱰᱩᱠᱚᱜ ᱠᱷᱟᱱ ᱫᱚ ᱯᱷᱤᱨ ᱯᱨᱚᱵᱞᱮᱢ ᱜᱮ᱾ ᱡᱟᱦᱟᱸ ᱛᱤᱥ ᱠᱷᱚᱱ ᱱᱚᱣᱟ ᱰᱤᱡᱤᱴᱟᱞ ᱟᱠᱟᱱᱟ ᱥᱮ ᱤᱱᱰᱤᱭᱟ, ᱰᱤᱡᱤᱴᱟᱞ ᱫᱚ ᱢᱟᱱᱮ ᱪᱮᱫ ᱞᱮᱠᱟ, ᱡᱟᱦᱟᱸ ᱛᱤᱥ ᱠᱷᱚᱱ ᱯᱷᱳᱱ ᱯᱮ, ᱜᱩᱜᱩᱞ ᱯᱮ, ᱯᱮᱴᱤᱮᱢ ᱠᱚ ᱦᱮᱡ ᱮᱱᱟ, ᱦᱮᱡ ᱢᱟ ᱟᱹᱰᱤ ᱞᱟᱦᱟ ᱜᱮ ᱦᱮᱡ ᱟᱠᱟᱱᱟ, ᱡᱟᱦᱟᱸ ᱛᱤᱥ ᱠᱷᱚᱱ ᱤᱧᱤᱧ ᱤᱭᱩᱡᱽ ᱟᱠᱟᱫ ᱩᱱ ᱦᱤᱞᱳᱜ ᱠᱷᱚᱱ ᱯᱟᱨᱥ ᱨᱮ ᱵᱮᱥᱤ ᱯᱩᱭᱥᱟᱹ ᱵᱟᱝ ᱛᱟᱦᱮᱱ ᱛᱤᱧᱟᱹ᱾ ᱵᱚᱦᱚᱛ ᱠᱚᱢ, ᱵᱟᱝ ᱞᱮᱠᱟᱜᱮ᱾ ᱱᱮᱛᱟᱨ ᱢᱟ ᱦᱟᱢᱮᱥᱟ ᱜᱮ ᱚᱱᱞᱟᱭᱤᱱ ᱯᱮᱢᱮᱱᱴ᱾ ᱱᱚᱰᱮ ᱫᱚᱠᱟᱱ ᱠᱷᱩᱞᱟᱹᱣ ᱜᱮ ᱛᱟᱦᱮᱸ ᱠᱟᱱ ᱛᱟᱦᱮᱱᱟ, ᱟᱨ ᱵᱟᱫ ᱵᱟᱹᱠᱤ ᱱᱚᱛᱮᱱᱟᱜ ᱞᱟᱭᱤᱱ ᱨᱮᱭᱟᱜ ᱫᱚᱠᱟᱱ ᱥᱮ ᱡᱚᱛᱚ ᱜᱮ ᱵᱚᱱᱫᱚ ᱜᱮᱭᱟ᱾ ᱛᱚ ᱰᱟᱣᱩᱴ ᱜᱤᱧ ᱴᱷᱤᱠᱟᱹᱭᱮᱫ ᱛᱟᱦᱮᱱᱟ, ᱪᱤᱠᱟᱹᱛᱮ ᱢᱤᱫ ᱫᱷᱟᱣ ᱜᱤᱧ ᱦᱮᱡ ᱠᱟᱱ ᱛᱟᱦᱮᱱᱟ ᱱᱚᱰᱮ, ᱤᱧ ᱡᱩᱫᱤ ᱦᱟᱸᱜ ᱵᱚᱱᱫᱚ ᱜᱮ ᱛᱟᱦᱮᱱᱟ, ᱯᱷᱤᱨ ᱯᱩᱭᱥᱟᱹ ᱪᱤᱠᱟᱹᱛᱮᱢ ᱩᱰᱩᱠᱟ ᱦᱟᱸᱜ? ᱛᱚ ᱵᱷᱟᱹᱜᱤ ᱠᱟᱛᱷᱟ ᱠᱟᱱᱟ, ᱦᱟᱨ ᱮᱠ ᱮᱨᱤᱭᱟ ᱨᱮ ᱱᱚᱝᱠᱟ ᱥᱩᱵᱤᱫᱷᱟ ᱦᱩᱭ ᱫᱚᱨᱠᱟᱨ ᱜᱮ᱾ ᱪᱤᱠᱟᱹᱛᱮ ᱮᱴᱤᱮᱢ ᱨᱮᱭᱟᱜ ᱵᱷᱚᱨᱥᱟ ᱵᱟᱝ ᱱᱮᱛᱟᱨ, ᱯᱩᱭᱥᱟᱹ ᱛᱟᱦᱮᱱᱟ ᱵᱟᱝ ᱛᱟᱦᱮᱱᱟ᱾ ᱩᱱᱠᱤᱱ ᱫᱚ ᱪᱟᱞᱟᱣ ᱮᱱᱟ ᱠᱤᱱ ᱵᱟᱝ? ᱛᱤᱨᱮ ᱪᱚ? ᱪᱟᱞᱟᱣ ᱮᱱᱟ ᱠᱤᱱ, ᱦᱩᱭᱱᱟ 1 ᱜᱷᱚᱱᱴᱟ᱾ ᱱᱤᱛᱚᱝ ᱦᱚᱸ ᱦᱟᱹᱥᱩᱧ ᱠᱟᱱᱟ ᱞᱮᱯᱷᱲᱟ, ᱩᱱᱟᱹᱜ ᱡᱳᱨ ᱛᱮ ᱥᱩ ᱠᱤᱫᱤᱧᱟ᱾ ᱛᱚ ᱰᱚᱠᱴᱚᱨ ᱚᱲᱟᱜ ᱠᱷᱚᱱ ᱥᱚᱡᱷᱮ ᱢᱤᱫᱴᱟᱝ ᱟᱯᱮ ᱠᱚ ᱡᱚᱛᱚ ᱦᱚᱲ ᱞᱟᱹᱜᱤᱫ ᱥᱟᱨᱯᱨᱟᱭᱤᱡᱽ ᱤᱧ ᱮᱢᱟ ᱯᱮ ᱠᱟᱱᱟ᱾ ᱟᱨ ᱥᱟᱨᱯᱨᱟᱭᱤᱡᱽ ᱫᱚ ᱱᱚᱝᱠᱟᱱᱟᱜ ᱠᱟᱱᱟ ᱠᱤ ᱱᱚᱝᱠᱟᱱ ᱡᱟᱭᱜᱟᱧ ᱦᱮᱡ ᱟᱠᱟᱱᱟ ᱠᱤ ᱡᱚᱛᱚ ᱦᱚᱲ ᱧᱮᱞᱛᱮ ᱟᱹᱰᱤ ᱨᱟᱹᱥᱠᱟᱹ ᱯᱮ ᱵᱩᱡᱷᱟᱹᱣᱟ᱾ ᱥᱟᱹᱨᱤ ᱥᱟᱹᱨᱤ ᱞᱤᱧ ᱞᱟᱹᱭᱫᱟ, ᱟᱹᱰᱤ ᱟᱹᱰᱤ ᱨᱟᱹᱥᱠᱟᱹ ᱯᱮ ᱵᱩᱡᱷᱟᱹᱣᱟ᱾ ᱣᱮᱥᱮ ᱫᱤᱱ ᱵᱮᱲᱟ ᱢᱟ ᱴᱷᱤᱠ ᱜᱮ ᱵᱩᱡᱷᱟᱹᱜ ᱠᱟᱱᱟ, ᱟᱹᱰᱤ ᱦᱚᱲ ᱯᱮ ᱨᱚᱦᱮᱫᱤᱧᱟ ᱯᱟᱞᱮᱱ ᱦᱟᱸᱜ ᱠᱤ ᱟᱢ ᱰᱟᱭᱨᱮᱠᱴ ᱚᱸᱰᱮᱢ ᱪᱟᱞᱟᱣᱱᱟ, ᱦᱚᱞᱟ ᱠᱟᱛᱷᱟ ᱮᱢ ᱞᱮᱱ ᱛᱟᱦᱮᱱᱟ᱾ ᱛᱚ ᱚᱱᱟ ᱠᱷᱟᱹᱛᱤᱨ ᱜᱮ ᱱᱩᱠᱤᱱ ᱦᱚᱸ ᱢᱟᱨᱥᱟᱞ ᱦᱟᱸᱥᱫᱟ ᱱᱚᱰᱮ ᱢᱮᱱᱟᱭᱟ ᱟᱨ ᱢᱤᱫᱴᱟᱝ ᱜᱟᱛᱮ ᱠᱚᱲᱟ ᱢᱮᱱᱟᱭᱟ᱾ ᱛᱚ ᱚᱱᱮ ᱚᱱᱟ ᱠᱷᱟᱹᱛᱤᱨ ᱜᱮ ᱞᱟᱹᱭᱟᱹᱧ ᱪᱚ ᱛᱚᱵᱮ ᱱᱚᱰᱮ ᱠᱷᱚᱱ ᱫᱚ ᱵᱮᱥᱤ ᱦᱚᱸ ᱛᱚ ᱵᱟᱝ ᱡᱷᱟᱹᱞᱟ, ᱣᱮᱥᱮ ᱦᱚᱞᱤ ᱦᱮᱡ ᱦᱩᱭ ᱞᱮᱱ ᱛᱟᱦᱮᱱᱟ ᱚᱱᱟ ᱪᱮᱫ ᱠᱚ ᱞᱟᱹᱭᱟ, ᱢᱤᱫᱴᱟᱝ ᱨᱚᱝ ᱦᱟᱛᱟᱣ, ᱢᱟᱱᱮ ᱚᱲᱟᱜ ᱨᱮ ᱯᱚᱛᱟᱣ ᱞᱟᱹᱜᱤᱫ ᱛᱮ᱾ ᱛᱚ ᱤᱧᱟᱹᱜ ᱦᱟᱢᱮᱥᱟ ᱵᱷᱤᱰᱤᱭᱳ ᱯᱮ ᱧᱮᱞ ᱟᱠᱟᱫ ᱯᱷᱳᱱ ᱛᱮᱜᱮ, ᱞᱮᱠᱤᱱ ᱱᱤᱭᱟᱹ ᱫᱷᱟᱣ ᱫᱚ ᱰᱨᱳᱱ ᱥᱚᱴ ᱧᱮᱞ ᱛᱟᱵᱚᱱ ᱯᱮ᱾ ᱚᱱᱟ ᱨᱤᱱᱤᱡ ᱰᱨᱳᱱ ᱯᱟᱭᱞᱚᱴ ᱢᱮᱱᱟᱭᱟ ᱱᱚᱛᱮ ᱨᱮ᱾ ऐसे मत करो। ᱢᱟᱨᱥᱟᱞ ᱦᱟᱸᱥᱫᱟ, ᱦᱟᱭ, ᱦᱟᱭ, ᱦᱟᱭ᱾ ᱦᱮᱞᱳ᱾ ᱟᱨ ᱤᱧ ᱢᱮᱛᱟᱭ ᱠᱟᱱᱟ ᱠᱤ ᱤᱧ ᱦᱚᱸ ᱠᱟᱹᱡ ᱥᱮᱬᱟᱧ ᱛᱟᱞᱟᱝ ᱢᱮ, ᱯᱟᱞᱮ ᱪᱚ ᱯᱷᱤᱭᱩᱪᱟᱨ ᱨᱮ ᱢᱮ ᱵᱤ ᱦᱟᱛᱟᱣ ᱠᱷᱟᱱᱮ᱾ ᱦᱳᱭ, ᱦᱳᱭ᱾ ᱯᱩᱭᱥᱟᱹ ᱠᱚ ᱡᱚᱜᱟᱲ ᱚᱜᱟᱲ ᱠᱟᱛᱮ ᱵᱷᱟᱜᱮ ᱴᱷᱤᱠ ᱮᱠᱫᱚᱢ ᱦᱟᱛᱟᱣ ᱦᱩᱭᱩᱜᱼᱟ ᱱᱤᱡᱮ ᱦᱚᱸ ᱰᱨᱳᱱ᱾ ᱪᱤᱠᱟᱹᱛᱮ ᱠᱚᱢᱯᱟᱞᱥᱟᱨᱤ ᱫᱚᱨᱠᱟᱨ ᱜᱮ ᱥᱮ ᱵᱞᱚᱜᱟᱨ ᱫᱚ᱾ ᱪᱤᱠᱟᱹᱛᱮ ᱱᱟᱣᱟᱱᱟᱜ ᱡᱟᱭᱜᱟ ᱯᱨᱮᱡᱮᱱᱴ ᱞᱟᱹᱜᱤᱫ ᱛᱮᱫᱚ ᱱᱚᱝᱠᱟ ᱯᱷᱳᱱ ᱛᱮᱢᱟ ᱭᱟ ᱯᱷᱤᱨ ᱠᱮᱢᱮᱨᱟ ᱛᱮᱢᱟ ᱡᱟᱭᱜᱟ ᱢᱟ ᱵᱟᱢ ᱫᱮᱠᱷᱟ ᱢᱩᱥᱠᱤᱞ ᱜᱮᱭᱟ ᱥᱮ᱾ ᱛᱚ ᱰᱨᱳᱱ ᱣᱟᱜᱮᱨᱟ ᱠᱚ ᱛᱟᱦᱮᱱ ᱠᱷᱟᱱ ᱫᱚ ᱟᱢ ᱞᱳᱠᱮᱥᱚᱱ ᱠᱚ ᱵᱷᱟᱜᱮ ᱴᱷᱤᱠᱮᱢ ᱧᱮᱞ ᱦᱚᱪᱚ ᱫᱟᱲᱮᱭᱟᱜᱼᱟ᱾ ᱟᱨ ᱱᱚᱛᱮ ᱨᱮ ᱢᱤᱫᱴᱟᱝ ᱢᱮᱱᱟᱭᱟ᱾ ᱥᱩᱵᱤᱨ ᱵᱞᱚᱜᱥ᱾ ᱥᱩᱵᱤᱨ ᱵᱞᱚᱜᱥ, ᱱᱩᱭ ᱦᱚᱸ ᱵᱞᱚᱜ ᱠᱚᱭ ᱠᱚᱨᱟᱣ ᱵᱟᱲᱟᱭ ᱜᱮᱭᱟ᱾ ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱪᱮᱠ ᱟᱣᱩᱴ ᱛᱟᱭ ᱛᱟᱵᱚ ᱯᱮ ᱠᱤ ᱪᱮᱫ ᱞᱮᱠᱟᱭ ᱵᱮᱱᱟᱣᱟ᱾ आपका ब्लॉग कैसा आता है, हिंदी में ना? हिंदी में। हाँ, मेरा सारा ब्लॉग्स हिंदी में है। अच्छा, इसका सारा ब्लॉग हिंदी में आता है। क्या नाम क्या बोले? सुबीर ब्लॉग्स। ᱥᱩᱵᱤᱨ ᱵᱞᱚᱜᱥ᱾ ᱱᱚᱣᱟ ᱠᱟᱱᱟ DJI ᱨᱮᱭᱟᱜ ᱢᱮᱵᱷᱤᱠ 2᱾ ᱟᱨ ᱤᱧᱤᱧ ᱞᱟᱹᱭᱟ ᱥᱮ ᱠᱤ ᱴᱨᱟᱵᱷᱮᱞᱤᱝ ᱞᱟᱹᱜᱤᱫ ᱫᱚ ᱡᱚᱛᱚ ᱠᱷᱚᱱ ᱵᱷᱟᱹᱜᱤᱭᱟ ᱱᱚᱣᱟ᱾ ᱪᱤᱠᱟᱹᱛᱮ ᱦᱩᱰᱤᱧ ᱦᱩᱰᱤᱧᱟ ᱟᱨ ᱯᱞᱟᱥ ᱱᱚᱣᱟ ᱚᱱᱟ ᱠᱟᱱᱟ ᱠᱤ ᱟᱢ ᱟᱹᱰᱤ ᱠᱚᱢ ᱜᱮ ᱵᱷᱟᱨᱤᱭᱟ, 250 ᱜᱨᱟᱢ ᱢᱮᱱᱟᱜᱼᱟ, 249 ᱜᱨᱟᱢᱥ᱾ ᱛᱚ ᱱᱚᱣᱟ ᱞᱟᱹᱜᱤᱫ ᱛᱚ ᱟᱸᱡᱚᱢ ᱵᱟᱲᱟ ᱜᱮ ᱞᱟᱭᱥᱮᱱᱥ ᱠᱚᱦᱚᱸ ᱵᱟᱝ ᱫᱚᱨᱠᱟᱨᱚᱜᱼᱟ ᱯᱷᱞᱟᱭ ᱞᱟᱹᱜᱤᱫ ᱛᱮ ᱥᱮ? ᱦᱳᱭ᱾ ᱛᱚ ᱚᱱᱮ ᱚᱱᱟᱜᱮ ᱢᱤᱫᱴᱟᱝ ᱢᱟᱨᱟᱝ ᱠᱟᱛᱷᱟ ᱫᱚ᱾ ᱟᱨ ᱟᱹᱰᱤ 4K quality ᱮᱢᱚᱜ ᱠᱟᱱᱟᱭ, ᱛᱚ ᱟᱹᱰᱤ ᱵᱷᱟᱹᱜᱤᱭᱟ ᱱᱚᱣᱟ ᱠᱮᱢᱮᱨᱟ᱾ 12:30, ᱞᱮᱠᱤᱱ 12 ᱵᱟᱡᱮ ᱴᱟᱭᱢᱤᱝ ᱛᱟᱦᱮᱸ ᱠᱟᱱᱟ, ᱛᱚ ᱮᱱᱛᱮ ᱨᱮᱦᱚᱸ ᱦᱟᱞᱠᱟ ᱯᱷᱩᱞᱠᱟ ᱵᱨᱮᱰ ᱡᱚᱢ ᱦᱩᱭᱱᱟ᱾ ᱦᱟᱛᱟᱣ ᱟᱹᱜᱩ ᱞᱮᱫ ᱛᱟᱦᱮᱸ, ᱵᱟᱲᱟᱭ ᱜᱮᱭᱟᱹᱧ ᱠᱤ ᱱᱚᱰᱮ ᱞᱮᱴ ᱦᱚᱸ ᱫᱟᱲᱮᱭᱟᱜᱼᱟ ᱦᱟᱸᱜ, ᱞᱮᱠᱤᱱ ᱞᱚᱜᱚᱱ ᱫᱷᱟᱨᱟ ᱨᱩᱣᱟᱹᱲ ᱦᱩᱭᱩᱜᱼᱟ, ᱵᱟᱹᱭ ᱵᱟᱹᱭ ᱛᱮ ᱠᱷᱟᱨᱟᱯ ᱜᱮ ᱵᱩᱡᱷᱟᱹᱜᱼᱟ ᱵᱟᱠᱷᱟᱱ ᱦᱟᱸᱜ᱾ ᱛᱚ ᱱᱚᱣᱟ ᱠᱟᱱᱟ ᱨᱟᱱ, ᱨᱟᱱ ᱡᱚᱢ ᱵᱮᱥᱤ ᱵᱟᱹᱧ ᱠᱩᱥᱤᱭᱟᱜᱼᱟ, ᱞᱮᱠᱤᱱ ᱢᱚᱡᱽᱵᱩᱨᱤ ᱨᱟᱱ ᱡᱚᱢ ᱦᱩᱭᱩᱜᱼᱟ, ᱪᱤᱠᱟᱹ ᱫᱟᱲᱮᱭᱟᱜᱼᱟ᱾ ᱡᱚᱢ ᱞᱟᱹᱜᱤᱫ ᱤᱱᱟᱹ ᱯᱚᱨᱮ ᱞᱚᱜᱚᱱ ᱫᱷᱟᱨᱟ ᱜᱮ ᱚᱲᱟᱜ ᱪᱟᱞᱟᱜ ᱦᱩᱭᱩᱜᱼᱟ᱾ ᱯᱷᱩᱞ, ᱯᱷᱩᱞ! SD card ᱯᱷᱩᱞ! ᱛᱚ ᱱᱤᱛᱚᱜ ᱢᱮᱱᱟᱜ ᱞᱮᱭᱟ ᱱᱚᱣᱟ ᱵᱨᱤᱡᱽ ᱞᱟᱛᱟᱨ ᱨᱮ, ᱟᱨ ᱟᱹᱰᱤ ᱫᱤᱱ ᱠᱷᱚᱱ ᱟᱥᱟ ᱠᱚ ᱛᱟᱦᱮᱸ ᱠᱟᱱ ᱛᱟᱦᱮᱱᱟ ᱠᱤ ᱡᱟᱦᱟᱸ ᱛᱤᱥ ᱤᱧ ᱦᱚᱸ ᱰᱨᱳᱱ ᱠᱚᱧ ᱯᱷᱞᱟᱭᱟ, ᱢᱟᱱᱮ ᱠᱤᱧ ᱪᱮᱛᱟᱱᱤᱧ ᱩᱰᱟᱹᱣ ᱦᱚᱪᱚᱭᱟ ᱥᱮᱨᱢᱟ ᱪᱮᱛᱟᱱ ᱨᱮ᱾ ᱛᱚ ᱚᱱᱮ ᱚᱱᱟ ᱠᱷᱟᱹᱛᱤᱨ ᱛᱮ ᱱᱤᱛᱚᱜ ᱢᱟᱨᱥᱟᱞᱮ ᱥᱮᱬᱟᱧᱟ ᱠᱤ ᱰᱨᱳᱱ ᱪᱮᱫ ᱞᱮᱠᱟ ᱠᱚ ᱪᱟᱹᱞᱩᱭᱟ᱾ ᱛᱚ ᱚᱱᱟ ᱞᱟᱹᱜᱤᱫ ᱛᱮ ᱠᱮᱢᱮᱨᱟᱢᱮᱱ ᱤᱧᱤᱡ ᱜᱤᱫᱽᱨᱟᱹ ᱢᱮᱱᱟᱭᱟ ᱥᱚᱧᱡᱤᱛ ᱢᱟᱱᱰᱤ᱾ ᱛᱚ ᱱᱩᱭ ᱧᱮᱞ ᱨᱟᱠᱟᱵᱤᱧ ᱠᱟᱱᱟ, ᱧᱮᱞ ᱛᱟᱵᱚᱱ ᱯᱮ ᱠᱤ ᱤᱧ ᱰᱨᱳᱱ ᱯᱷᱞᱟᱭ ᱫᱟᱲᱮᱭᱟᱜ ᱠᱟᱹᱱᱟᱹᱧ ᱥᱮ ᱵᱟᱝ ᱜᱮ᱾ ᱧᱮᱞ ᱢᱮ, ᱤᱱᱟᱹ ᱯᱚᱨᱮ ᱱᱚᱣᱟ ᱛᱮᱫᱚ ᱨᱟᱠᱟᱵ ᱟᱨ ᱱᱚᱣᱟ ᱛᱮᱫᱚ ᱟᱬᱜᱚ᱾ ᱤᱱᱟᱹ ᱯᱚᱨᱮ ᱱᱚᱣᱟ ᱛᱮ ᱜᱤᱢᱵᱚᱞ ᱟᱹᱪᱩᱨᱚᱜᱼᱟ᱾ ᱱᱚᱣᱟ ᱧᱮᱞ ᱢᱮ᱾ ᱦᱮᱸ, ᱟᱹᱪᱩᱨ ᱢᱮ᱾ ᱱᱚᱣᱟ ᱛᱮᱫᱚ ᱪᱮᱛᱟᱱ? ᱟᱢ ᱛᱮᱜᱮᱢ ᱴᱷᱤᱠ ᱜᱮᱭᱟ, ᱢᱟ ᱥᱟᱵ ᱢᱮ᱾ ᱵᱟᱝ, ᱟᱹᱰᱤ ᱜᱟᱱ ᱨᱤᱵᱷᱤᱭᱩ ᱠᱚ ᱧᱮᱞ ᱵᱟᱲᱟ ᱟᱠᱟᱫ ᱛᱟᱦᱮᱱᱟ ᱰᱨᱳᱱ ᱪᱟᱹᱞᱩ ᱨᱮᱭᱟᱜ᱾ ᱚᱠᱟ ᱛᱮ ᱰᱟᱣᱩᱱᱚᱜᱼᱟ? ᱚᱱᱟ ᱛᱮᱜᱮ ᱞᱟᱛᱟᱨ᱾ ᱱᱚᱣᱟ ᱛᱮᱜᱮ? ᱞᱟᱛᱟᱨ᱾ ᱵᱟᱝ, ᱡᱩᱫᱤ ᱜᱤᱢᱵᱚᱞ ᱜᱤᱧ ᱞᱟᱛᱟᱨᱟ, ᱜᱤᱢᱵᱚᱞ ᱜᱮ᱾